ᱛᱮᱦᱮᱧᱟᱜ ᱥᱮᱛᱟᱜ ᱫᱚ ᱛᱩᱯᱩᱜ ᱛᱟᱞᱟ ᱛᱮᱜᱮᱧ ᱮᱛᱚᱦᱚᱵ ᱠᱮᱫᱟ᱾ ᱵᱟᱯ ᱨᱮ, ᱱᱤᱛ ᱜᱮ ᱡᱟ ᱨᱟᱵᱟᱝ ᱠᱟᱱᱟ ᱥᱮ, ᱯᱚᱨᱮ ᱛᱮ ᱟᱨᱦᱚᱸ ᱪᱮᱫ ᱞᱮᱠᱟ ᱨᱟᱵᱟᱝᱟ ᱚᱠᱚᱭ ᱵᱟᱲᱟᱭ᱾ ᱛᱚ ᱛᱩᱯᱩ ᱠᱟᱛᱮ ᱢᱮᱫᱦᱟ ᱨᱮ ᱡᱟᱦᱟᱱᱟᱜ ᱵᱟᱝ ᱚᱡᱚᱜ ᱞᱮᱠᱷᱟᱱ ᱜᱮ ᱵᱟᱝ᱾ ᱟᱨ ᱧᱮᱞ ᱯᱮ, ᱵᱤᱧ ᱞᱮᱠᱟ ᱩᱰᱩᱜ ᱤᱧ ᱫᱷᱩᱨᱟᱹᱣ ᱟᱠᱟᱱᱟ᱾ ᱨᱟᱵᱟᱝ ᱫᱤᱱ ᱜᱮ ᱱᱚᱝᱠᱟ ᱦᱩᱭᱩᱜ ᱛᱤᱧᱟ᱾ ᱤᱧᱟᱹᱜ ᱞᱟᱭᱤᱯᱷ ᱫᱚ ᱯᱨᱚᱵᱞᱮᱢ ᱛᱟᱞᱟ ᱨᱮᱜᱮ ᱵᱚᱥᱚᱵᱟᱥ᱾ ᱛᱮᱦᱮᱧ ᱥᱮᱛᱟᱜ ᱫᱚ ᱥᱚᱥᱟ ᱠᱷᱟᱹᱡᱟᱹᱲᱤ ᱵᱮᱞᱟ ᱛᱮᱜᱮᱧ ᱡᱚᱢ ᱞᱟᱹᱜᱤᱫ᱾ ᱟᱹᱰᱤ ᱦᱮᱞᱫᱤ ᱣᱟᱞᱟ ᱜᱮ ᱢᱚᱱᱮ ᱦᱩᱭᱩᱜ ᱠᱟᱱᱟ ᱥᱮ? ᱱᱚᱣᱟ ᱡᱮ ᱛᱤᱱᱟᱹᱜ ᱠᱚᱥᱴᱚ ᱠᱟᱛᱮᱧ ᱦᱟᱛᱟᱣ ᱠᱟᱫᱟ, ᱤᱧ ᱜᱤᱧ ᱵᱟᱲᱟᱭᱟ᱾ ᱛᱚ ᱡᱟᱠ ᱜᱮ, ᱜᱩᱲ ᱫᱟᱜ ᱠᱟᱸᱥᱟ ᱫᱟᱜ ᱩᱰᱩᱠ ᱠᱟᱛᱮ, ᱵᱚᱞᱚ ᱠᱟᱛᱮ, ᱱᱚᱜᱼᱚᱭ ᱮᱠᱫᱚᱢ ᱥᱚᱥᱟ ᱦᱚᱭᱚ ᱠᱟᱛᱮ ᱜᱮᱫ ᱤᱧ ᱫᱷᱩᱨᱟᱹᱣ ᱮᱱᱟ᱾ ᱟᱨ ᱱᱚᱝᱠᱟ ᱜᱮᱫ ᱜᱮᱫ ᱛᱮ ᱡᱚᱢ ᱥᱮ ᱫᱚᱢᱮᱧ ᱠᱩᱥᱤᱭᱟᱜᱼᱟ, ᱵᱤᱥᱮᱥ ᱠᱚᱨᱮ ᱥᱚᱥᱟ ᱱᱚᱝᱠᱟ ᱠᱟᱸᱪᱟ ᱛᱮ ᱡᱚᱢ᱾ ᱚᱠᱚᱭ ᱠᱚᱯᱮ ᱠᱩᱥᱤᱭᱟᱜᱼᱟ, ᱠᱟᱹᱴᱤᱡ ᱠᱚᱢᱮᱱᱴ ᱠᱟᱛᱮ ᱵᱟᱲᱟᱭ ᱦᱚᱪᱚᱧ ᱯᱮ, ᱦᱳᱭ ᱥᱮ᱾ ᱠᱷᱟᱹᱡᱟᱹᱲᱤ ᱥᱟᱞᱟᱜ ᱱᱚᱝᱠᱟ ᱥᱚᱥᱟ ᱴᱚᱢᱮᱴᱳ ᱥᱤᱯᱤ ᱠᱟᱛᱮ ᱡᱚᱢ, ᱩᱯᱷ, ᱯᱩᱨᱟᱹ ᱚᱢᱨᱤᱛᱤᱧ ᱡᱚᱢᱮᱫ ᱞᱮᱠᱟᱧ ᱟᱹᱭᱠᱟᱹᱣᱟ᱾ ᱟᱨᱦᱚᱸ ᱡᱩᱫᱤ ᱠᱟᱹᱴᱤᱡ ᱢᱟᱹᱨᱤᱪ ᱛᱟᱦᱮᱱᱟ, ᱛᱚ ᱟᱨ ᱪᱮᱫ ᱦᱚᱸ ᱞᱟᱹᱭ ᱛᱮᱱᱟᱜ ᱜᱮ ᱵᱟᱹᱱᱩᱜᱼᱟ᱾ ᱡᱚᱢ ᱡᱚᱢ ᱛᱮ ᱚᱯᱮ ᱛᱟᱠᱚ ᱠᱚ ᱯᱷᱳᱱ ᱟᱹᱫᱤᱧᱟ ᱞᱟᱭᱵᱨᱮᱨᱤ ᱪᱟᱞᱟᱜ ᱞᱟᱹᱜᱤᱫ᱾ ᱛᱚ ᱤᱧ ᱦᱚᱸ ᱥᱟᱹᱛ ᱥᱟᱯᱲᱟᱣ ᱠᱟᱛᱮᱧ ᱚᱰᱚᱠ ᱮᱱᱟ᱾ ᱟᱪᱪᱷᱟ, ᱧᱮᱞ ᱯᱮᱥᱮ ᱛᱤᱱᱟᱹᱜ ᱪᱮᱨᱦᱟ ᱧᱮᱞᱚᱜ ᱠᱟᱱᱟ ᱪᱟᱨᱫᱤᱠ, ᱵᱟᱝ ᱥᱮ? ᱟᱨ ᱱᱚᱜᱼᱚᱭ ᱛᱮᱦᱮᱧ ᱠᱚ ᱨᱚᱦᱚᱭ ᱠᱮᱫᱟ, ᱛᱷᱟᱱᱠᱩᱱᱤ ᱞᱮᱠᱟ ᱧᱮᱞᱚᱜ ᱠᱟᱱᱟ, ᱵᱟᱴ ᱛᱷᱟᱱᱠᱩᱱᱤ ᱫᱚ ᱵᱟᱝ ᱠᱟᱱᱟ᱾ ᱟᱨ ᱪᱳᱭᱛᱤ ᱦᱚᱸᱠᱚ ᱥᱟᱡᱟᱣ ᱠᱮᱫᱟ ᱱᱟᱣᱟ ᱥᱟᱡᱽ ᱛᱮ᱾ ᱛᱚ ᱡᱟᱠ ᱜᱮ, ᱞᱟᱭᱵᱨᱮᱨᱤ ᱦᱮᱡ ᱠᱟᱛᱮ ᱜᱟᱞᱢᱟᱨᱟᱣ ᱵᱟᱲᱟ ᱠᱟᱛᱮ ᱟᱨᱦᱚᱸ ᱠᱮᱱᱴᱤᱱᱤᱧ ᱪᱟᱞᱟᱣ ᱮᱱᱟ᱾ ᱛᱮᱦᱮᱧ ᱫᱚ ᱢᱤᱱᱩ ᱫᱚᱭ ᱡᱚᱢ ᱟᱠᱟᱫᱟ, ᱤᱧ ᱫᱚ ᱵᱟᱭ ᱛᱟᱺᱜᱤ ᱟᱠᱟᱫᱤᱧᱟ᱾ ᱡᱚᱢ ᱵᱟᱲᱟ ᱠᱟᱛᱮ ᱟᱨᱦᱚᱸ ᱞᱤᱧ ᱪᱟᱞᱟᱣ ᱮᱱᱟᱞᱤᱧ ᱩᱯᱮᱞᱟ ᱛᱟᱹᱞᱤᱧ ᱞᱟᱭᱵᱨᱮᱨᱤ᱾ ᱤᱧ ᱫᱚ ᱵᱟᱹᱧ ᱪᱟᱞᱟᱜᱼᱟ ᱢᱮᱱᱛᱮ ᱩᱯᱮᱞᱟ ᱜᱮ ᱤᱫᱤ ᱠᱤᱫᱤᱧᱟᱭ᱾ ᱛᱚ ᱞᱟᱭᱵᱨᱮᱨᱤ ᱨᱮ ᱠᱤᱪᱷᱩ ᱠᱷᱚᱱ ᱯᱟᱲᱦᱟᱣ ᱵᱟᱲᱟ ᱠᱟᱛᱮ 7ᱴᱟ ᱱᱟᱜᱟᱫ ᱩᱰᱩᱠ ᱮᱱᱟᱞᱤᱧ᱾ ᱟᱨ ᱱᱤᱛᱚᱜ ᱧᱮᱞ ᱯᱮ ᱩᱯᱟᱥᱚᱱᱟ ᱜᱨᱚᱦᱚ ᱛᱤᱱᱟᱹᱜ ᱢᱚᱡᱽ ᱧᱮᱞᱚᱜ ᱠᱟᱱᱟ, ᱵᱟᱝ ᱥᱮ? ᱛᱚ ᱪᱚᱞᱚ, ᱛᱮᱦᱮᱧ ᱫᱚ ᱤᱱᱟᱹᱜ ᱜᱮ, ᱧᱟᱯᱟᱢ ᱦᱩᱭᱩᱜᱼᱟ ᱱᱟᱣᱟ ᱵᱷᱤᱰᱤᱭᱳ ᱛᱮ᱾ ᱡᱚᱦᱟᱨ᱾